Santali's first original poetry channel. ᱦᱩᱰᱤᱧ ᱠᱟᱹᱦᱱᱤ, ᱟᱹᱨᱤ᱾ ᱚᱱᱚᱞᱤᱭᱟᱹ ᱦᱟᱹᱨᱭᱟᱹᱲ ᱵᱟᱫᱩᱞ᱾ ᱥᱮᱸᱜᱮᱞ ᱟᱨ ᱥᱤᱝᱨᱟᱹᱭ ᱫᱚ ᱥᱩᱨ ᱥᱩᱯᱩᱨ ᱯᱩᱲᱥᱤ ᱟᱛᱳ ᱨᱮᱱ ᱜᱮ ᱚᱞᱚᱜ ᱜᱟᱛᱮ ᱠᱚᱲᱟ᱾ ᱟᱹᱰᱤ ᱜᱟᱹᱦᱤᱨ ᱜᱟᱛᱮ ᱥᱟᱹᱜᱟᱹᱭ ᱛᱟᱹᱠᱤᱱ᱾ ᱢᱮᱱᱢᱮ, ᱫᱟᱜ ᱮᱢ ᱫᱟᱞ ᱵᱷᱤᱱᱟᱹ ᱫᱟᱲᱮᱭᱟᱜᱼᱟ, ᱢᱮᱱᱠᱷᱟᱱ ᱥᱮᱸᱜᱮᱞ ᱟᱨ ᱥᱤᱝᱨᱟᱹᱭᱟᱜ ᱜᱟᱛᱮ ᱥᱟᱹᱜᱟᱹᱭ ᱫᱟᱞ ᱵᱷᱤᱱᱟᱹ ᱫᱚ ᱟᱹᱰᱤ ᱜᱮ ᱟᱡᱷᱟᱴ ᱜᱮᱭᱟ᱾ ᱚᱱᱟᱛᱮ ᱵᱟᱱᱟ ᱦᱚᱲ ᱜᱮ ᱜᱷᱟᱨᱚᱸᱡᱽ ᱨᱮᱱᱟᱜ ᱟᱱᱟᱴ ᱛᱟᱞᱟᱛᱮ ᱨᱮᱦᱚᱸ ᱡᱟᱦᱟᱸ ᱞᱮᱠᱟᱛᱮ ᱜᱨᱮᱡᱩᱭᱮᱥᱚᱱ ᱢᱩᱪᱟᱹᱫ ᱠᱟᱛᱮ ᱢᱤᱫ ᱵᱟᱨ ᱥᱮᱨᱢᱟ ᱪᱟᱹᱠᱨᱤ ᱵᱤᱰᱟᱹᱣ ᱠᱚᱨᱮ ᱫᱚᱠᱤᱱ ᱪᱷᱩᱴᱟᱹᱣ ᱵᱟᱲᱟ ᱞᱮᱱ ᱜᱮᱭᱟ, ᱢᱮᱱᱠᱷᱟᱱ ᱵᱟᱝ ᱜᱟᱱ ᱟᱠᱟᱱᱟ, ᱵᱟᱹᱠᱤᱱ ᱜᱟᱱ ᱫᱟᱲᱮ ᱠᱟᱣᱫᱟ᱾ ᱟᱨ ᱚᱱᱟ ᱞᱮᱠᱟ ᱛᱮᱜᱮ ᱵᱟᱱᱟ ᱦᱚᱲ ᱜᱮ ᱢᱚᱱᱮ ᱫᱚᱠᱤᱱ ᱜᱚᱴᱟ ᱥᱟᱹᱨᱤ ᱞᱮᱫᱟ, ᱡᱟᱜᱮ ᱢᱮᱱᱟᱜ ᱦᱟᱥᱟ ᱡᱟᱭᱜᱟ ᱪᱟᱥ ᱟᱵᱟᱫ ᱠᱟᱛᱮ ᱜᱮ ᱟᱫᱚ ᱥᱟᱶᱛᱟ ᱥᱩᱥᱟᱹᱨ ᱠᱟᱹᱢᱤ ᱞᱟᱹᱜᱤᱫ ᱡᱤᱭᱚᱱ ᱫᱚᱠᱤᱱ ᱵᱤᱛᱟᱹᱣ ᱯᱩᱨᱟᱹᱣ ᱛᱟᱹᱠᱤᱱᱟ᱾ ᱟᱨ ᱚᱱᱟ ᱫᱤᱥᱟᱹ ᱠᱟᱛᱮ ᱜᱮ ᱥᱟᱶᱛᱟ ᱥᱩᱥᱟᱹᱨ ᱜᱟᱶᱛᱟ ᱨᱮ ᱧᱩᱛᱩᱢ ᱚᱞ ᱟᱨ ᱠᱟᱹᱢᱤ ᱨᱮᱱᱟᱜ ᱮᱛᱚᱦᱚᱵ᱾ ᱥᱟᱹᱨᱤᱜᱮ, ᱟᱹᱠᱤᱱᱟᱜ ᱥᱟᱶᱛᱟ ᱠᱟᱹᱢᱤ ᱟᱨ ᱠᱟᱨᱫᱷᱟᱹᱱᱤ ᱧᱮᱞᱛᱮ ᱚᱱᱟ ᱮᱞᱟᱠᱟ ᱨᱮᱱ ᱥᱟᱱᱟᱢ ᱦᱚᱲ ᱦᱚᱯᱚᱱ ᱠᱚᱠᱚ ᱥᱟᱨᱦᱟᱣ ᱞᱮᱫ ᱠᱤᱱᱟᱹ᱾ ᱜᱟᱶᱛᱟ ᱯᱟᱦᱴᱟ ᱠᱷᱚᱱ ᱚᱱᱟ ᱢᱩᱞᱩᱠ ᱨᱮᱱ ᱢᱩᱠᱷᱤᱭᱟᱹ, ᱢᱮᱱᱫᱚ ᱥᱮᱸᱜᱮᱞ ᱫᱚ ᱢᱩᱞᱩᱠ ᱯᱟᱨᱜᱟᱱᱟ ᱟᱨ ᱥᱤᱝᱨᱟᱹᱭ ᱫᱚ ᱜᱚᱰᱮᱛ ᱞᱮᱠᱟᱛᱮ ᱜᱚᱴᱟ ᱥᱟᱹᱨᱤ ᱠᱟᱛᱮ ᱥᱟᱥᱟᱝ ᱫᱟᱹᱦᱲᱤ ᱪᱟᱞ ᱠᱟᱛᱮ ᱠᱚ ᱢᱟᱹᱱ ᱥᱟᱹᱨᱤ ᱞᱮᱫ ᱠᱤᱱᱟᱹ᱾ ᱚᱱᱟ ᱛᱟᱭᱚᱢ ᱥᱮᱸᱜᱮᱞ ᱟᱨ ᱥᱤᱝᱨᱟᱹᱭ ᱥᱮᱸᱜᱮᱞ ᱞᱮᱠᱟᱜᱮ ᱡᱟᱹᱛᱤ ᱫᱩᱜ ᱫᱟᱨᱟᱢ, ᱢᱮᱱᱫᱚ ᱡᱟᱸᱜᱮᱭᱟᱱ ᱠᱚ ᱵᱤᱨᱩᱫᱽ ᱨᱮ ᱞᱟᱹᱲᱦᱟᱹᱭ ᱠᱤᱱ ᱮᱛᱚᱦᱚᱵ ᱞᱮᱫᱟ᱾ ᱠᱷᱮᱨᱣᱟᱞ ᱠᱚᱣᱟᱜ ᱦᱚᱠ ᱟᱹᱭᱫᱟᱹᱨ ᱵᱟᱧᱪᱟᱣ, ᱥᱟᱱᱛᱟᱲᱤ ᱛᱮ ᱚᱞ ᱯᱟᱲᱦᱟᱣ ᱞᱮᱠᱟᱱ ᱟᱱᱟᱴ ᱠᱚ ᱥᱟᱶ ᱥᱟᱶᱛᱮ ᱥᱚᱨᱠᱟᱨ ᱥᱮ ᱨᱟᱡᱽᱟᱹᱨᱤ ᱦᱚᱲ ᱠᱚᱣᱟᱜ ᱵᱟᱹᱲᱤᱡ ᱵᱤᱨᱩᱫᱽ ᱨᱮ ᱰᱟᱦᱟᱨ ᱜᱷᱮᱨᱟᱣ, ᱨᱮᱞ ᱵᱚᱱᱫᱷᱚ, ᱛᱷᱟᱱᱟ ᱥᱮ ᱯᱨᱚᱥᱟᱥᱚᱱᱤᱠ ᱚᱯᱷᱤᱥ ᱠᱚ ᱜᱷᱮᱨᱟᱣ ᱞᱮᱠᱟᱱ ᱥᱟᱱᱟᱢ ᱠᱟᱹᱢᱤ ᱠᱚᱨᱮ ᱜᱮ ᱢᱟᱹᱭᱤᱠ ᱨᱮᱱᱟᱜ ᱢᱟᱭᱠᱨᱳᱯᱷᱳᱱ ᱥᱟᱵ ᱠᱟᱛᱮ ᱟᱹᱫᱤᱵᱟᱹᱥᱤ ᱵᱤᱨᱩᱫᱽ ᱨᱟᱡᱽᱟᱹᱨᱤ ᱥᱮ ᱟᱱᱟᱴ ᱵᱤᱨᱩᱫᱽ ᱨᱮ ᱫᱤᱥᱚᱢ ᱨᱮᱱ ᱥᱟᱱᱟᱢ ᱢᱟᱹᱡᱷᱤ ᱦᱚᱯᱚᱱ ᱠᱚ ᱡᱩᱢᱤᱫ ᱞᱟᱹᱜᱤᱫ ᱥᱮᱸᱜᱮᱞ ᱞᱮᱠᱟᱱ ᱠᱟᱛᱷᱟ ᱠᱤᱱ ᱨᱚᱲ ᱟᱠᱟᱫᱟ᱾ ᱦᱚᱲᱢᱚ ᱢᱟᱭᱟᱢ ᱠᱤᱱ ᱞᱚᱞᱚ ᱟᱠᱟᱫ ᱛᱟᱠᱚᱣᱟ᱾ ᱢᱤᱫ ᱦᱚᱦᱚᱛᱮ 10,000 ᱦᱚᱲ ᱦᱚᱯᱚᱱ ᱠᱚ ᱡᱟᱣᱨᱟ ᱞᱮᱠᱟᱱ ᱫᱟᱲᱮ ᱠᱤᱱ ᱟᱨᱡᱟᱣ ᱟᱠᱟᱫᱟ᱾ ᱡᱟᱦᱟᱸ ᱨᱮᱜᱮ ᱢᱟᱹᱭᱤᱠ ᱨᱮᱱᱟᱜ ᱢᱟᱭᱠᱨᱳᱯᱷᱳᱱ ᱠᱤᱱ ᱥᱟᱵ ᱟᱠᱟᱫᱟ, ᱚᱸᱰᱮ ᱜᱮ ᱜᱟᱨᱡᱟᱣ ᱟᱛᱮ ᱢᱟᱹᱡᱷᱤ ᱦᱚᱯᱚᱱ ᱠᱚᱠᱤᱱ ᱞᱟᱹᱭ ᱵᱩᱡᱷᱟᱹᱣ ᱠᱟᱫ ᱠᱚᱣᱟ ᱡᱮ ᱱᱚᱣᱟ ᱢᱟᱹᱡᱷᱤ ᱯᱟᱨᱜᱟᱱᱟ ᱢᱩᱫᱽ ᱨᱮ ᱢᱮᱱᱟᱜ ᱵᱚᱱ ᱢᱩᱠᱷᱤᱭᱟᱹ ᱠᱚ ᱛᱟᱞᱟ ᱨᱮᱫᱚ ᱛᱤᱥ ᱨᱮᱦᱚᱸ ᱨᱟᱡᱽᱟᱹᱨᱤ ᱫᱚ ᱵᱟᱭ ᱢᱟᱱᱟᱣᱟ, ᱵᱟᱭ ᱵᱟᱛᱟᱣᱟ᱾ ᱱᱚᱣᱟ ᱢᱟᱹᱡᱷᱤ ᱯᱟᱨᱜᱟᱱᱟ ᱠᱚ ᱟᱛᱮᱫ ᱜᱟᱶᱛᱟ ᱫᱚ ᱢᱤᱫᱴᱟᱝ ᱵᱟᱝ ᱨᱟᱡᱽᱟᱹᱨᱤᱭᱟᱱ ᱥᱟᱶᱛᱟ ᱟᱹᱨᱤ ᱥᱮᱢᱞᱮᱫ ᱠᱟᱱᱟ᱾ ᱡᱟᱦᱟᱸᱭ ᱢᱩᱠᱷᱤᱭᱟᱹ ᱠᱚ ᱡᱩᱫᱤ ᱨᱟᱡᱽᱟᱹᱨᱤ ᱨᱮ ᱥᱮᱱᱚᱜ ᱥᱟᱱᱟ ᱵᱚᱱᱟ, ᱮᱱᱠᱷᱟᱱ ᱢᱟᱹᱱ ᱥᱟᱞᱟᱜ ᱥᱟᱥᱟᱝ ᱫᱟᱹᱦᱲᱤ ᱫᱚᱦᱚ ᱦᱚᱴᱚ ᱠᱟᱛᱮ ᱜᱮᱵᱚᱱ ᱥᱮᱱᱚᱜ ᱢᱟ ᱵᱟᱲᱮ᱾ ᱢᱮᱱᱠᱷᱟᱱ ᱪᱮᱫ ᱪᱚ ᱪᱤᱠᱟᱹᱭᱮᱱ, ᱫᱟᱜ ᱨᱮ ᱟᱪᱠᱟ ᱜᱮ ᱥᱮᱸᱜᱮᱞ ᱫᱷᱚᱨᱟᱣ ᱮᱱᱟ᱾ ᱪᱮᱫ ᱟᱹᱨᱤ ᱨᱮᱱᱟᱜ ᱟᱛᱟᱥ ᱛᱮᱪᱚ ᱥᱮᱸᱜᱮᱞ ᱦᱚᱸᱭ ᱡᱩᱸᱰᱤᱭᱮᱱᱟ᱾ ᱱᱤᱯᱷᱩᱴ ᱥᱟᱶᱛᱟ ᱟᱹᱨᱤᱭᱟᱱ ᱥᱮᱸᱜᱮᱞ ᱞᱚᱭᱮᱱᱟᱭ ᱨᱟᱡᱽᱟᱹᱨᱤ ᱛᱮ᱾ ᱡᱟᱦᱟᱸᱭ ᱨᱟᱡᱽᱟᱹᱨᱤ ᱵᱤᱨᱩᱫᱽ ᱨᱮ ᱟᱯᱱᱟᱨᱟᱜ ᱦᱚᱠ ᱟᱹᱭᱫᱟᱹᱨ ᱞᱟᱹᱜᱤᱫ, ᱡᱟᱹᱛᱤᱭᱟᱹᱨᱤ ᱫᱟᱲᱮ ᱟᱨ ᱡᱟᱹᱛᱤ ᱠᱮᱴᱮᱡ ᱞᱟᱹᱜᱤᱫ ᱟᱜᱼᱥᱟᱨ ᱠᱟᱹᱯᱤ ᱛᱟᱲᱣᱟᱨᱤ ᱥᱟᱵ ᱠᱟᱛᱮ ᱥᱟᱭ ᱥᱟᱭ ᱦᱚᱲ ᱦᱚᱯᱚᱱ ᱠᱚ ᱟᱛᱮ ᱞᱟᱹᱲᱦᱟᱹᱭᱮ ᱥᱟᱹᱨᱤ ᱞᱮᱫᱟ᱾ ᱡᱟᱦᱟᱸᱭ ᱨᱟᱡᱽᱟᱹᱨᱤ ᱠᱷᱮᱨᱣᱟᱲ ᱠᱚᱣᱟᱜ ᱚᱛ, ᱦᱟᱥᱟ, ᱵᱷᱟᱥᱟ, ᱡᱟᱹᱛᱤ, ᱫᱷᱚᱨᱚᱢ ᱪᱮᱛᱟᱱ ᱨᱮ ᱱᱤᱨᱜᱷᱤᱱ ᱵᱮᱵᱟᱹᱲᱤᱡ ᱥᱤᱬᱤᱡ ᱚᱨᱥᱚᱝ ᱮ ᱥᱤᱭᱟᱹᱡᱟᱹᱨᱤ ᱞᱮᱫᱟ, ᱚᱱᱟ ᱨᱟᱡᱽᱟᱹᱨᱤᱭᱟᱜ ᱪᱤᱨ ᱟᱛᱟᱝ ᱞᱟᱹᱜᱤᱫ ᱥᱮᱸᱜᱮᱞ ᱫᱚ ᱵᱚᱦᱚᱜ ᱨᱮᱱᱟᱜ ᱯᱟᱨᱜᱟᱱᱟ ᱥᱟᱥᱟᱝ ᱫᱟᱹᱦᱲᱤ ᱠᱷᱩᱞᱟᱹᱣ ᱜᱤᱰᱤ ᱠᱟᱛᱮ ᱥᱮᱸᱜᱮᱞ ᱞᱮᱠᱟᱜᱮᱭ ᱠᱟᱹᱢᱤ ᱥᱟᱹᱨᱤ ᱞᱮᱫᱟ᱾ ᱠᱷᱟᱱ ᱡᱟᱦᱟᱸ ᱟᱹᱨᱤ ᱠᱷᱟᱹᱛᱤᱨ ᱜᱮ ᱦᱩᱭ ᱦᱚᱪᱚᱣᱟᱱ, ᱥᱮᱸᱜᱮᱞ ᱟᱨ ᱥᱤᱝᱨᱟᱹᱭᱟᱜ ᱱᱩᱱ ᱫᱤᱱ ᱨᱮᱱᱟᱜ ᱜᱟᱛᱮ ᱟᱨ ᱥᱩᱥᱟᱹᱨᱤᱭᱟᱹ ᱥᱟᱹᱜᱟᱹᱭ ᱢᱤᱫ ᱵᱮᱲᱟ ᱛᱮᱜᱮ ᱞᱚ ᱛᱚᱨᱚᱡ ᱞᱮᱱᱟ ᱥᱮᱸᱜᱮᱞᱟᱜ ᱥᱮᱸᱜᱮᱞ ᱞᱮᱠᱟᱱ ᱠᱟᱹᱢᱤᱛᱮ᱾ ᱪᱮᱫᱟᱜ ᱪᱚ ᱛᱚᱯᱟᱜ ᱥᱟᱹᱨᱤ ᱞᱮᱱᱟ ᱜᱟᱛᱮ ᱥᱟᱹᱜᱟᱹᱭ, ᱴᱷᱟᱠᱮᱫ ᱩᱛᱟᱹᱨ ᱞᱮᱱᱟ ᱨᱚᱲ ᱨᱚᱛᱚᱲ᱾ ᱵᱷᱤᱱᱟᱹ ᱩᱛᱟᱹᱨ ᱞᱮᱱᱟ ᱥᱮᱸᱜᱮᱞ ᱥᱤᱝᱨᱟᱹᱭᱟᱜ ᱜᱟᱹᱦᱤᱨᱟᱱ ᱜᱟᱛᱮ ᱫᱩᱞᱟᱹᱲ᱾ ᱱᱮᱛᱟᱨ ᱫᱚ ᱥᱮᱸᱜᱮᱞ ᱫᱚ ᱥᱟᱶᱛᱟ ᱟᱹᱨᱤ ᱢᱩᱠᱷᱤᱭᱟᱹ ᱫᱚ ᱵᱟᱝ, ᱱᱮᱛᱟᱨ ᱫᱚ ᱨᱟᱡᱽᱟᱹᱨᱤ ᱱᱮᱛᱟ᱾ ᱱᱟᱦᱟᱜ ᱨᱟᱡᱽᱟᱹᱨᱤ ᱞᱮᱠᱟᱛᱮ ᱟᱠᱚᱣᱟᱜ ᱵᱞᱚᱠ ᱯᱟᱦᱴᱟ ᱠᱷᱚᱱ ᱥᱮᱸᱜᱮᱞ ᱫᱚ ᱢᱟᱨᱟᱝ ᱟᱺᱜᱤᱵᱷᱟᱨ ᱜᱮᱠᱚ ᱜᱚᱜ ᱠᱟᱣᱫᱮᱭᱟ᱾ ᱚᱱᱟᱛᱮ ᱥᱟᱢᱟᱝ ᱨᱮ ᱫᱟᱨᱟᱭ ᱠᱟᱱ ᱵᱟᱪᱷᱱᱟᱣ ᱞᱟᱹᱜᱤᱫ ᱛᱮ ᱛᱮᱦᱮᱧ ᱱᱚᱰᱮ ᱜᱟᱯᱟ ᱦᱟᱸᱰᱮ ᱛᱮᱜᱮ ᱨᱟᱡᱽᱟᱹᱨᱤ ᱡᱤᱭᱚᱱ ᱫᱚ ᱱᱟᱯᱟᱭ ᱛᱮᱜᱮ ᱠᱷᱮᱢᱟᱣ ᱯᱟᱨᱚᱢᱚᱜ ᱠᱟᱱ ᱛᱟᱭᱟ᱾ ᱞᱟᱹᱭ ᱜᱟᱱᱚᱜᱼᱟ, ᱦᱚᱲ ᱦᱚᱯᱚᱱ ᱠᱚ ᱢᱩᱫᱽᱨᱮ ᱛᱟᱜᱽᱲᱟ ᱱᱮᱛᱟ ᱜᱮᱭ ᱛᱮᱭᱟᱨ ᱟᱠᱟᱱᱟ ᱥᱮᱸᱜᱮᱞ ᱫᱚ᱾ ᱢᱮᱱᱠᱷᱟᱱ ᱟᱹᱨᱤ ᱠᱷᱟᱹᱛᱤᱨ ᱥᱮᱸᱜᱮᱞ ᱥᱤᱝᱨᱟᱹᱭᱟᱜ ᱥᱟᱹᱜᱟᱹᱭ ᱥᱟᱺᱜᱤᱧ ᱟᱠᱟᱱ ᱨᱮᱦᱚᱸ, ᱥᱤᱝᱨᱟᱹᱭᱟᱜ ᱟᱥᱛᱟᱭ ᱥᱟᱶᱛᱟ ᱟᱹᱨᱤ ᱠᱷᱚᱱ ᱢᱟᱲᱟᱝ ᱟᱠᱟᱱ ᱨᱟᱡᱽᱟᱹᱨᱤ ᱥᱮᱸᱜᱮᱞ ᱫᱚ ᱥᱟᱶᱛᱟ ᱨᱮᱱᱟᱜ ᱠᱟᱛᱷᱟ, ᱡᱟᱹᱛᱤ ᱛᱚᱨᱟᱣ ᱨᱮᱱᱟᱜ ᱠᱟᱛᱷᱟ ᱫᱚᱭ ᱩᱭᱦᱟᱹᱨ ᱜᱮᱭᱟ ᱡᱟᱹᱱᱤᱡ᱾ ᱢᱮᱱᱠᱷᱟᱱ ᱤᱱ ᱦᱤᱞᱳᱜ ᱫᱚ ᱛᱟᱦᱮᱸ ᱠᱟᱱᱟ ᱵᱤᱫᱷᱟᱱ ᱥᱚᱵᱷᱟ ᱵᱟᱪᱷᱱᱟᱣ᱾ ᱨᱟᱡᱽᱟᱹᱨᱤ ᱱᱮᱛᱟ ᱠᱚ ᱮᱞᱟᱠᱟ ᱨᱮᱱᱟᱜ ᱵᱟᱪᱷᱱᱟᱣ ᱵᱩᱛᱷ ᱠᱚᱨᱮ ᱥᱟᱱᱟᱢᱟᱜ ᱛᱩᱱᱠᱷᱤ ᱛᱚᱞᱟᱥ ᱞᱟᱹᱜᱤᱫ ᱦᱩᱫᱟᱹ ᱦᱩᱫᱟᱹ ᱠᱚ ᱦᱤᱡᱩᱜ ᱥᱮᱱᱚᱜ ᱠᱟᱱᱟ᱾ ᱥᱤᱝᱨᱟᱹᱭ ᱦᱚᱸ ᱩᱱᱫᱚ ᱵᱟᱪᱷᱱᱟᱣ ᱵᱩᱛᱷ ᱨᱮᱱᱟᱜ ᱞᱟᱭᱤᱱ ᱨᱮ ᱵᱷᱳᱴ ᱮᱢᱚᱜ ᱞᱟᱹᱜᱤᱫ ᱛᱮᱜᱮᱭ ᱛᱤᱸᱜᱩ ᱟᱠᱟᱱᱟ᱾ ᱟᱪᱠᱟ ᱪᱮᱫ ᱪᱚ ᱪᱤᱠᱟᱹᱭᱮᱱ, ᱵᱩᱛᱷ ᱥᱟᱢᱟᱝ ᱨᱮ ᱫᱩᱢ ᱫᱩᱢ ᱵᱳᱢᱟ ᱚᱴᱮᱡ ᱮᱱᱟ᱾ ᱜᱚᱴᱟ ᱵᱩᱛᱷ ᱮᱞᱟᱠᱟ ᱫᱷᱩᱣᱟᱹ ᱛᱮ ᱧᱩᱛᱟᱹᱛ ᱩᱛᱟᱹᱨ ᱮᱱᱟ᱾ ᱞᱟᱭᱤᱱ ᱨᱮ ᱛᱤᱸᱜᱩ ᱞᱮᱱ ᱵᱷᱳᱴᱟᱨ ᱠᱚ ᱡᱮ ᱡᱟᱨ ᱵᱚᱛᱚᱨ ᱥᱟᱛᱞᱟᱜ ᱛᱟᱦᱟᱲ ᱵᱤᱦᱟᱹᱲ ᱫᱟᱹᱲ ᱠᱚ ᱪᱷᱩᱴᱟᱹᱣ ᱮᱱᱟ᱾ ᱥᱤᱝᱨᱟᱹᱭ ᱦᱚᱸ ᱡᱤᱣᱤ ᱵᱟᱧᱪᱟᱣ ᱞᱟᱹᱜᱤᱫ ᱫᱟᱹᱲ ᱠᱟᱛᱮ ᱧᱤᱨᱚᱜ ᱚᱠᱛᱚ ᱜᱮ ᱚᱠᱚᱭᱟᱜ ᱪᱚ ᱦᱚᱲᱢᱚ ᱨᱮ ᱛᱚᱦᱚᱫ ᱦᱟᱲᱟᱜ ᱠᱟᱛᱮ ᱮ ᱵᱷᱤᱸᱫᱟᱹᱲ ᱩᱛᱟᱹᱨ ᱮᱱᱟ᱾ ᱩᱱ ᱦᱚᱸ ᱵᱳᱢᱟ ᱚᱴᱮᱡᱚᱜ ᱠᱟᱱ ᱜᱮᱭᱟ ᱰᱷᱟᱭ ᱰᱷᱟᱭ᱾ ᱵᱚᱛᱚᱨ ᱥᱟᱛᱞᱟᱜ ᱵᱮᱨᱮᱫ ᱠᱟᱛᱮ ᱧᱮᱞᱮᱭᱟ, ᱢᱤᱫ ᱨᱟᱡᱽᱟᱹᱨᱤ ᱪᱤᱨ ᱟᱨᱟᱣ ᱦᱚᱲᱢᱚ ᱢᱟᱭᱟᱢ ᱛᱮ ᱞᱚᱦᱚᱫ ᱪᱟᱵᱟ ᱟᱠᱟᱱᱟ᱾ ᱜᱟᱨᱡᱟᱜ ᱠᱟᱱᱟᱭ ᱟᱭᱳ ᱟᱲᱟᱝ ᱛᱮ, "ᱟᱭᱳ, ᱟᱭᱳ" ᱢᱮᱱᱛᱮ᱾ ᱥᱤᱝᱨᱟᱹᱭ ᱵᱷᱟᱜᱮ ᱞᱮᱠᱟ ᱠᱚᱭᱚᱜ ᱢᱟᱨᱥᱟᱞ ᱠᱟᱛᱮᱭ ᱧᱮᱞᱮᱭᱟ, ᱥᱮᱸᱜᱮᱞᱟᱜ ᱜᱚᱴᱟ ᱦᱚᱲᱢᱚ ᱠᱚᱲᱟᱢ ᱵᱳᱢᱟ ᱛᱮ ᱚᱴᱮᱡ ᱵᱤᱫᱞᱟᱹᱭ ᱠᱟᱛᱮ ᱵᱮᱨᱮᱞ ᱢᱟᱭᱟᱢ ᱴᱩᱱᱴᱤ ᱟᱛᱮ ᱞᱤᱸᱜᱤᱜ ᱠᱟᱱᱟ᱾ ᱧᱮᱞ ᱠᱟᱛᱮ ᱵᱟᱭ ᱛᱟᱦᱮᱸ ᱫᱟᱲᱮᱭᱟᱫᱟ ᱥᱤᱝᱨᱟᱹᱭ᱾ ᱦᱚᱵᱚᱨ ᱨᱟᱠᱟᱵ ᱠᱮᱫᱟᱭ ᱢᱟᱭᱟᱢ ᱛᱮ ᱞᱚᱦᱚᱫ ᱟᱠᱟᱱ ᱥᱮᱸᱜᱮᱞᱟᱜ ᱦᱚᱲᱢᱚ᱾ ᱥᱤᱝᱨᱟᱹᱭ ᱵᱟᱨ ᱠᱟᱛᱷᱟ ᱨᱚᱲ ᱢᱟᱲᱟᱝ ᱨᱮᱜᱮ ᱡᱟᱭ ᱡᱩᱜᱽ ᱞᱟᱹᱜᱤᱫ ᱛᱷᱤᱨ ᱩᱛᱟᱹᱨᱮᱱ ᱛᱟᱭᱟ ᱥᱮᱸᱜᱮᱞᱟᱜ ᱨᱚᱲ᱾ ᱤᱬᱤᱡ ᱩᱛᱟᱹᱨᱮᱱ ᱛᱟᱭᱟ ᱥᱮᱸᱜᱮᱞᱟᱜ ᱥᱮᱸᱜᱮᱞ᱾ ᱡᱤᱣᱤ ᱵᱟᱹᱱᱩᱜ ᱦᱚᱲᱢᱚ ᱦᱚᱵᱚᱨ ᱠᱟᱛᱮ ᱥᱤᱝᱨᱟᱹᱭ ᱪᱮᱫ ᱮ ᱪᱤᱠᱟᱹᱭᱟ ᱵᱟᱭ ᱴᱷᱤᱠᱟᱹ ᱫᱟᱲᱮᱭᱟᱫᱟ᱾ ᱥᱤᱝᱨᱟᱹᱭᱟᱜ ᱢᱚᱪᱟ ᱠᱷᱚᱱ ᱪᱮᱫ ᱟᱲᱟᱝ ᱦᱚᱸ ᱵᱟᱝ ᱩᱰᱩᱠ ᱞᱮᱱ ᱛᱟᱭ ᱨᱮᱦᱚᱸ, ᱵᱟᱨᱭᱟ ᱢᱮᱫ ᱠᱤᱱ ᱠᱷᱚᱱ ᱠᱷᱟᱹᱞᱤ ᱦᱤᱰᱤᱨ ᱦᱤᱰᱤᱨ ᱢᱮᱫ ᱫᱟᱜ ᱜᱮ ᱡᱚᱨᱚᱭᱮᱱ ᱛᱟᱭᱟ᱾ ᱡᱟᱦᱟᱸ ᱢᱤᱫ ᱟᱹᱨᱤ ᱨᱮᱱᱟᱜ ᱢᱮᱫ ᱫᱟᱜ ᱡᱷᱟᱨ ᱡᱷᱟᱨ ᱞᱤᱸᱜᱤ ᱢᱮᱥᱟᱭᱮᱱᱟ ᱟᱨ ᱢᱤᱫ ᱟᱹᱨᱤ ᱨᱮᱱᱟᱜ ᱵᱮᱨᱮᱞ ᱢᱟᱭᱟᱢ ᱨᱮ᱾ ᱠᱷᱟᱹᱞᱤ ᱟᱹᱨᱤ ᱨᱮᱱᱟᱜ ᱢᱮᱫ ᱫᱟᱜ ᱟᱨ ᱢᱟᱭᱟᱢ ᱛᱮᱜᱮ ᱡᱟᱭ ᱡᱩᱜᱽ ᱞᱟᱹᱜᱤᱫ ᱵᱚᱦᱮᱞ ᱥᱟᱹᱨᱤᱭᱮᱱᱟ ᱥᱮᱸᱜᱮᱞ ᱟᱨ ᱥᱤᱝᱨᱟᱹᱭᱟᱜ ᱥᱟᱹᱜᱩᱱ ᱥᱟᱹᱜᱟᱹᱭ, ᱥᱟᱹᱜᱩᱱ ᱥᱟᱹᱜᱟᱹᱭ᱾